ᱡᱚᱦᱟᱨ ᱜᱮ ᱛᱟᱵᱚ, ᱥᱟᱹᱜᱩᱱ ᱥᱮᱛᱟᱜ᱾ ᱟᱨ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ᱾ ᱟᱨ ᱟᱞᱮ ᱦᱚᱸ ᱦᱚᱲᱢᱚ ᱠᱚᱫᱚ ᱴᱷᱤᱠ ᱵᱟᱲᱟ ᱜᱮᱭᱟ ᱡᱚᱛᱚ ᱦᱚᱲ, ᱟᱫᱚ ᱢᱚᱱᱮ ᱠᱚ ᱵᱮᱥ ᱵᱟᱹᱱᱩᱜᱼᱟ᱾ ᱟᱨ ᱱᱤᱛᱚᱝ ᱛᱟᱵᱚ ᱟᱹᱰᱤ ᱡᱳᱨ ᱚᱱᱟ ᱠᱷᱩᱜ ᱢᱟᱸᱫᱟ ᱨᱩᱣᱟᱹ ᱧᱟᱧᱟᱢ ᱠᱟᱱᱟ, ᱚᱱᱟ ᱠᱚ ᱠᱟᱹᱡ ᱞᱮ ᱯᱟᱲᱟᱣ ᱧᱚᱜ ᱟᱠᱟᱱᱟ ᱠᱤᱪᱷᱤ ᱜᱟᱱ᱾ ᱟᱨ ᱱᱤᱛᱚᱜ ᱯᱟᱜᱚ ᱦᱚᱸ ᱪᱮᱧᱡᱽ ᱮᱜᱼᱟᱭ ᱥᱮ, ᱢᱤᱫ ᱫᱷᱟᱣ ᱥᱤᱛᱩᱝ ᱮᱜᱼᱟᱭ, ᱢᱤᱫ ᱫᱷᱟᱣ ᱫᱟᱜ ᱮᱜᱼᱟᱭ, ᱨᱟᱵᱟᱝ ᱧᱚᱜᱮᱜᱼᱟᱭ, ᱚᱱᱟᱛᱮ ᱟᱞᱮ ᱥᱮᱱ ᱫᱚ ᱯᱩᱨᱟᱹ ᱠᱚ ᱨᱩᱣᱟᱹᱜ ᱠᱟᱱᱟ, ᱚᱱᱟ ᱠᱷᱩᱜ ᱠᱟᱱᱟ ᱠᱚ, ᱢᱟᱸᱫᱟᱜ ᱠᱟᱱᱟ ᱠᱚ ᱟᱨ ᱨᱩᱣᱟᱹ ᱦᱤᱡᱩᱜ ᱠᱟᱱᱟ ᱯᱩᱨᱟᱹ᱾ ᱚᱱᱮ ᱚᱱᱠᱟ ᱠᱚ ᱨᱩᱣᱟᱹᱜ ᱠᱟᱱᱟ ᱛᱟᱵᱚ ᱟᱞᱮ ᱥᱮᱱ ᱫᱚ᱾ ᱟᱨ ᱟᱯᱮ ᱠᱚ ᱛᱟᱵᱚ ᱪᱮᱫ ᱞᱮᱠᱟ ᱢᱮᱱᱟᱜ ᱯᱮᱭᱟ? ᱱᱤᱦᱟᱹᱛᱤ ᱠᱚᱢᱮᱱᱴ ᱠᱟᱛᱮ ᱱᱟᱦᱟᱜ ᱞᱟᱹᱭ ᱯᱮ᱾ ᱟᱨ ᱟᱞᱮ ᱥᱮᱱ ᱫᱚ ᱥᱮᱛᱟᱜ ᱠᱷᱚᱱᱮ ᱡᱟᱹᱯᱩᱫᱮᱜᱼᱟ ᱛᱮᱦᱮᱧ ᱫᱚ᱾ ᱟᱨ ᱱᱤᱛᱚᱝ ᱫᱚ ᱛᱟᱵᱚ 9ᱴᱟ ᱵᱚᱥ ᱱᱟᱦᱟᱜ ᱦᱤᱡᱩᱜ ᱞᱟᱹᱜᱤᱫ, 9ᱴᱟ ᱵᱚᱥ ᱦᱤᱡᱩᱜ ᱞᱟᱹᱜᱤᱫ ᱛᱟᱵᱚ᱾ ᱟᱫᱚ ᱦᱚᱞᱟ ᱠᱷᱚᱱ ᱫᱚ ᱱᱟᱦᱟᱜ ᱵᱟᱦᱟ ᱜᱟᱞᱟᱝ ᱟᱛᱮᱫ ᱮᱢ ᱦᱩᱭᱩᱜ ᱠᱟᱱᱟ᱾ ᱟᱨ ᱵᱟᱨᱥᱤᱧ ᱫᱚ ᱵᱟᱞᱮ ᱮᱢ ᱞᱮᱜᱼᱟ, ᱜᱩᱨᱩᱵᱟᱨ ᱟᱨ ᱥᱩᱠᱩᱞᱵᱟᱨ ᱫᱚ᱾ ᱵᱚᱥ ᱵᱟᱞᱟ ᱠᱚ ᱟᱹᱰᱤ ᱡᱳᱨ ᱠᱚ ᱢᱩᱥᱠᱤᱞ ᱧᱚᱜ ᱮᱱᱟ᱾ ᱟᱨ ᱪᱤᱠᱟᱹᱭᱟᱢ, ᱱᱚᱣᱟ ᱠᱚᱨᱮ ᱛᱤᱸᱜᱩ ᱛᱤᱸᱜᱩ ᱵᱟᱲᱟᱭᱮᱱᱟ ᱠᱚ᱾ ᱟᱨ ᱯᱟᱹᱨᱠᱟᱹᱣ ᱴᱷᱤᱠ ᱟᱠᱟᱱᱟ ᱠᱚ ᱥᱮ, ᱟᱨ ᱵᱟᱦᱟ ᱵᱟᱝᱠᱷᱟᱱ ᱵᱚᱥ ᱦᱚᱸ ᱯᱷᱟᱸᱠᱟ ᱯᱷᱟᱸᱠᱟ ᱠᱚ ᱵᱩᱡᱷᱟᱹᱣ ᱠᱮᱜᱼᱟ, ᱟᱠᱚ ᱦᱚᱸ ᱵᱮᱥ ᱵᱟᱠᱚ ᱵᱩᱡᱷᱟᱹᱣ ᱠᱮᱜᱼᱟ᱾ ᱟᱨ ᱚᱱᱮ ᱚᱱᱠᱟ ᱚᱥᱩᱵᱤᱫᱷᱟ ᱤᱫᱤ ᱛᱮ ᱟᱞᱮ ᱦᱚᱸ ᱱᱟᱦᱟᱜ ᱵᱟᱨᱥᱤᱧ ᱫᱚ ᱵᱟᱞᱮ ᱜᱟᱞᱟᱝ ᱞᱮᱜᱼᱟ᱾ ᱟᱫᱚ ᱦᱚᱞᱟ ᱠᱷᱚᱱ ᱫᱚ ᱱᱟᱦᱟᱜ ᱞᱮ ᱜᱟᱞᱟᱝ ᱮᱜᱼᱟ᱾ ᱟᱨ ᱵᱟᱨᱭᱟ, ᱢᱤᱫᱴᱟᱝ ᱫᱚ ᱡᱚᱡᱚᱢ ᱛᱤ ᱨᱤᱱᱤᱡ ᱫᱚ ᱨᱟᱭᱨᱚᱝᱯᱩᱨ ᱵᱟᱪᱮ? ᱚᱠᱟ ᱵᱚᱥ ᱪᱚ ᱨᱟᱭᱨᱚᱝᱯᱩᱨ ᱵᱚᱥ ᱵᱟᱞᱟ ᱠᱚ ᱤᱫᱤ ᱛᱚᱨᱟ ᱟᱭ ᱠᱟᱱᱟ, ᱱᱚᱰᱮᱱᱤᱡ ᱵᱚᱥ ᱵᱟᱞᱟ ᱤᱫᱤ ᱛᱚᱨᱟ ᱟᱭ ᱠᱟᱱᱟ᱾ ᱟᱨ ᱴᱳᱴᱟᱞ ᱱᱤᱭᱟᱹ ᱵᱟᱨᱥᱤᱧ ᱫᱚ ᱯᱟᱸᱪᱴᱤ ᱜᱟᱞᱟᱝ ᱦᱩᱭᱩᱜ ᱠᱟᱱᱟ, ᱯᱟᱸᱪᱴᱤ ᱵᱟᱦᱟ᱾ ᱵᱟᱨᱭᱟ ᱫᱚ 20 20 ᱟᱨ ᱯᱮᱭᱟ ᱫᱚ 10 10᱾ ᱟᱫᱚ ᱦᱤᱡᱩᱜ ᱞᱟᱹᱜᱤᱫ ᱱᱟᱜ ᱵᱚᱥ ᱱᱚᱛᱮ ᱥᱚᱨᱜᱚᱰᱟ ᱥᱮᱫ ᱠᱷᱚᱱ, ᱟᱫᱚ ᱚᱱᱟᱜᱮ ᱛᱟᱺᱜᱤ ᱟᱠᱟᱫᱼᱟᱭ᱾ ᱟᱨ ᱞᱚᱦᱚᱫ ᱡᱷᱚᱨᱚ ᱡᱚᱯᱚᱥᱟᱭ ᱟᱠᱟᱱᱟᱭ, ᱥᱤᱭᱳᱜ ᱮ ᱪᱟᱞᱟᱣ ᱞᱮᱱᱟ, ᱢᱟᱸᱰᱤᱭᱟ ᱨᱚᱦᱚᱭ ᱥᱤᱭᱳᱜ᱾ ᱜᱨᱩᱯ ᱵᱟᱞᱟ ᱠᱚ ᱨᱚᱦᱚᱭᱮᱜᱼᱟ ᱥᱮ, ᱟᱫᱚ ᱩᱱᱠᱩ ᱜᱮᱠᱚ ᱥᱤ ᱧᱚᱜ ᱦᱚᱪᱚ ᱠᱮᱫᱮᱭᱟ᱾ ᱟᱫᱚ ᱟᱞᱮ ᱥᱮᱫ ᱢᱟ ᱥᱮᱛᱟᱜ ᱠᱷᱚᱱᱮ ᱡᱟᱹᱯᱩᱫᱮᱜᱼᱟ, ᱥᱚᱨᱚ ᱥᱚᱯᱚ ᱪᱟᱵᱟ ᱟᱠᱟᱱᱟᱭ᱾ ᱟᱨ ᱟᱭᱳ ᱫᱚ ᱱᱚᱛᱮ ᱨᱮ ᱦᱟᱲᱟᱢ ᱵᱟ ᱠᱚᱭᱚᱜ ᱠᱚᱭᱚᱜ ᱛᱮ ᱪᱟᱭ ᱧᱩᱭᱮᱜᱼᱟ᱾ ᱦᱟᱲᱟᱢ ᱵᱟ ᱢᱟ ᱟᱡᱟᱜ ᱡᱟᱭᱜᱟ ᱨᱮ ᱵᱟᱹᱪᱩᱜ ᱮᱭᱟ, ᱟᱫᱚ ᱚᱱᱛᱮ ᱠᱚᱭᱚᱜ ᱧᱚᱜᱮᱜᱼᱟᱭ ᱟᱨᱮ ᱧᱩᱭᱮᱜᱼᱟ ᱪᱟ, ᱫᱩᱣᱟᱹᱨ ᱨᱮ ᱫᱩᱲᱩᱵ ᱴᱷᱤᱠ ᱠᱟᱛᱮᱫ᱾ ᱞᱟᱸᱫᱟᱭᱮᱜᱼᱟᱢ ᱪᱮ ᱪᱤᱠᱟᱹᱭᱮᱜᱼᱟᱢ? ᱵᱟᱵᱟᱱᱟᱜ ᱠᱟᱱᱟᱭ ᱫᱚ, ᱵᱟᱵᱟᱱᱟᱜ ᱠᱟᱱᱟᱭ ᱫᱚ, ᱞᱟᱸᱫᱟ ᱦᱚᱸ ᱛᱟᱭ ᱚᱰᱚᱠᱚᱜ ᱠᱟᱱᱟ᱾ ᱛᱚ ᱵᱚᱥ ᱱᱟᱜ ᱛᱟᱵᱚ ᱥᱮᱴᱮᱨᱮᱱᱟ᱾ ᱞᱚᱛᱤᱠᱟ, ᱱᱚᱣᱟ ᱫᱚ ᱛᱟᱵᱚ ᱱᱟᱜ ᱛᱤᱨᱤᱝ ᱪᱟᱞᱟᱜ ᱠᱟᱱᱟ, ᱛᱤᱨᱤᱝ, ᱰᱟᱲᱤᱢᱟ, ᱵᱚᱦᱚᱲᱫᱟ, ᱨᱚᱛᱚᱱ ᱥᱟᱭ᱾ ᱟᱨ ᱱᱮᱜᱼᱮ ᱱᱤᱱᱟᱹᱜ ᱡᱤᱞᱤᱧ ᱧᱚᱜ ᱜᱮᱭᱟ ᱱᱚᱣᱟ ᱫᱚ᱾ ᱱᱚᱣᱟ ᱫᱚ ᱞᱟᱥᱴ ᱵᱚᱥ ᱠᱟᱱᱟ᱾ ᱟᱨ ᱞᱚᱠᱷᱢᱤ ᱵᱚᱥ ᱢᱟ ᱮᱱᱤ ᱴᱟᱭᱤᱢ ᱜᱮ ᱦᱤᱡᱩᱜ ᱠᱟᱱ ᱜᱮᱭᱟ, ᱮᱱᱛᱮ ᱨᱮᱦᱚᱸ ᱱᱚᱣᱟ ᱫᱚ ᱱᱟᱦᱟᱜ ᱯᱨᱟᱭᱵᱷᱮᱴ ᱵᱚᱥ ᱛᱟᱵᱚ, ᱞᱟᱥᱴ ᱵᱚᱥ ᱱᱚᱣᱟ ᱫᱚ᱾ ᱫᱷᱤᱱᱟᱹᱱ ᱫᱚ ᱱᱟᱦᱟᱜ 4ᱴᱟ ᱥᱚᱢᱚᱭ ᱨᱩᱣᱟᱹᱲᱟ᱾ ᱯᱩᱭᱥᱟᱹ ᱟᱛᱟᱝ ᱟᱠᱟᱫᱼᱟᱭ ᱵᱟᱹᱵᱩ᱾ ଏତିକି ବି ଖାଲି ଗାଡ଼ି ଅଛି। ᱦᱮᱸ? ଖୋଲା ଗାଡ଼ି। ᱮᱲᱮ ᱠᱮᱫ ᱵᱤᱱᱟ ᱠᱚ? ᱦᱮᱸ? ᱛᱤᱱᱟᱹᱜ ᱠᱚ ᱮᱢᱟᱫ ᱵᱤᱱᱟ? ᱟᱨ ᱟᱡᱟᱜ ᱜᱟᱹᱰᱤ ᱨᱮᱭᱟᱜ ᱯᱩᱭᱥᱟᱹ? ᱦᱮᱸ? ᱛᱮᱦᱮᱧᱟᱜ ᱫᱚ ᱜᱟᱯᱟ ᱥᱚᱢᱚᱭ᱾ ᱜᱟᱯᱟ ᱫᱚ ᱛᱮᱦᱮᱧ, ᱛᱮᱦᱮᱧᱟᱜ ᱫᱚ ᱜᱟᱯᱟ, ᱜᱟᱯᱟ ᱫᱚ ᱢᱮᱭᱟᱝ, ᱚᱱᱠᱟ᱾ ᱛᱚ ᱛᱮᱦᱮᱧ ᱛᱤᱱᱟᱹᱜ ᱠᱚ ᱮᱢᱟᱫ ᱵᱤᱱᱟ? 30 ᱴᱟᱠᱟ᱾ ᱦᱚᱞᱟ 20 ᱴᱟᱠᱟ᱾ ᱟᱨ ᱛᱮᱦᱮᱧᱟᱜ ᱡᱟᱭᱜᱟ 10 ᱴᱟᱠᱟ᱾ 30 ᱴᱟᱠᱟ᱾ ᱟᱨ ᱛᱟᱵᱚ ᱠᱤᱪᱷᱤ ᱜᱟᱱ ᱠᱚᱢᱮᱱᱴ ᱦᱤᱡᱩᱜ ᱠᱟᱱᱟ ᱡᱮ ᱪᱮᱫᱟᱜ ᱩᱱᱟᱹᱜ ᱞᱚᱜᱚᱱ ᱵᱷᱤᱰᱤᱭᱳ ᱫᱚᱢ ᱵᱮᱱᱟᱣᱮᱜᱼᱟ᱾ ᱛᱚ ᱵᱷᱤᱰᱤᱭᱳ ᱫᱚ ᱱᱚᱣᱟ ᱠᱷᱟᱹᱛᱤᱨ ᱤᱧ ᱵᱮᱱᱟᱣᱮᱜᱼᱟ ᱛᱟᱵᱚ, ᱚᱱᱟ ᱩᱭᱦᱟᱹᱨ ᱛᱮ ᱛᱤᱱᱟᱹᱜ ᱫᱤᱱᱮᱢ ᱛᱟᱦᱮᱱᱟ, ᱚᱱᱟ ᱩᱭᱦᱟᱹᱨ ᱛᱮ ᱮᱴᱟᱜ ᱠᱟᱹᱢᱤ ᱪᱮᱫ ᱦᱚᱸ ᱵᱟᱢ ᱠᱚᱨᱟᱣ ᱫᱟᱲᱮᱭᱟᱜᱼᱟ, ᱮᱴᱟᱜ ᱢᱟᱲᱟᱝ ᱥᱮᱱ ᱵᱟᱢ ᱪᱟᱞᱟᱣ ᱫᱟᱲᱮᱭᱟᱜᱼᱟ᱾ ᱛᱚ ᱩᱭᱦᱟᱹᱨ ᱢᱟ ᱦᱤᱡᱩᱜ ᱜᱮᱭᱟ, ᱮᱱᱛᱮ ᱨᱮᱦᱚᱸ ᱢᱟᱲᱟᱝ ᱥᱮᱱ ᱪᱟᱞᱟᱣ ᱦᱩᱭᱩᱜ ᱜᱮᱭᱟ᱾ ᱟᱨ ᱚᱱᱟ ᱩᱭᱦᱟᱹᱨ ᱛᱮᱫᱚ ᱪᱮᱫ ᱞᱮᱠᱟ ᱯᱩᱭᱥᱟᱹ ᱠᱚᱢ ᱡᱩᱜᱟᱹᱲᱟ ᱛᱮ ᱟᱹᱰᱤᱜᱟᱱ ᱱᱤᱛᱚᱜ ᱠᱟᱹᱢᱤ ᱦᱚᱨᱟ ᱠᱚ ᱢᱮᱱᱟᱜ ᱜᱮᱭᱟ ᱛᱟᱵᱚ᱾ ᱟᱨ ᱤᱧ ᱚᱱᱠᱟ ᱤᱱᱠᱚᱢ ᱥᱳᱨᱥ ᱤᱧ ᱧᱟᱢ ᱟᱠᱟᱫᱼᱟ ᱡᱮ ᱢᱟᱱᱮ ᱠᱤᱪᱷᱤ ᱤᱱᱠᱚᱢᱚᱜ ᱠᱟᱱᱟ ᱤᱭᱩᱴᱩᱵᱽ ᱠᱷᱚᱱ, ᱚᱸᱰᱮ ᱠᱷᱚᱱ ᱦᱚᱸ ᱠᱤᱪᱷᱤ ᱦᱩᱭᱩᱜ ᱠᱟᱱ ᱜᱮᱭᱟ ᱵᱩᱞᱩᱝ ᱥᱩᱱᱩᱢ ᱞᱟᱹᱜᱤᱫ᱾ ᱟᱨ ᱪᱟᱞᱟᱣᱤᱡ ᱢᱟ ᱛᱟᱵᱚ ᱪᱟᱞᱟᱣᱮᱱ ᱜᱮᱭᱟ, ᱟᱭᱟᱜ ᱥᱚᱢᱚᱭ ᱥᱮᱴᱮᱨ ᱞᱮᱱᱟ, ᱥᱚᱢᱚᱭ ᱦᱩᱭ ᱞᱮᱱᱟ᱾ ᱟᱵᱚᱣᱟᱜ ᱥᱚᱢᱚᱭ ᱦᱚᱸ ᱦᱩᱭ ᱞᱮᱱᱠᱷᱟᱱ ᱟᱵᱚ ᱦᱚᱸᱵᱚ ᱪᱟᱞᱟᱜ ᱜᱮᱭᱟ, ᱚᱱᱠᱟ ᱦᱤᱡᱩᱜ ᱥᱮᱱᱚᱜ ᱢᱮᱱᱟᱜ ᱟᱠᱟᱫ ᱜᱮᱭᱟ᱾ ᱛᱚ ᱚᱱᱟ ᱩᱭᱦᱟᱹᱨ ᱟᱛᱮᱱ ᱫᱚ ᱡᱚᱢ ᱧᱩ ᱵᱚᱱᱫ ᱪᱮ ᱠᱟᱹᱢᱤ ᱵᱚᱱᱫ, ᱚᱱᱠᱟ ᱢᱟ ᱵᱟᱭ ᱜᱟᱱᱚᱜ ᱠᱟᱱᱟ᱾ ᱟᱵᱚᱣᱟᱜ ᱦᱚᱸ ᱢᱮᱱᱟᱜᱼᱟ ᱟᱹᱰᱤᱜᱟᱱ ᱠᱟᱹᱢᱤ ᱠᱚ, ᱟᱨ ᱱᱤᱛᱚᱜ ᱡᱩᱜᱟᱹᱲ ᱵᱟᱲᱟ ᱞᱟᱹᱜᱤᱫ ᱢᱟ ᱡᱚᱛᱚᱣᱟᱜ ᱱᱮᱛᱟᱨ ᱢᱟ ᱯᱩᱭᱥᱟᱹ ᱵᱟᱝᱠᱷᱟᱱ ᱪᱮᱫ ᱦᱚᱸ ᱵᱟᱝᱟ᱾ ᱦᱩᱲᱩ ᱪᱟᱣᱞᱮ ᱛᱟᱦᱮᱱ ᱨᱮᱦᱚᱸ ᱟᱨ ᱵᱟᱢ ᱠᱟᱹᱢᱤ ᱧᱚᱜ ᱠᱷᱟᱱ, ᱵᱟᱢ ᱢᱮᱦᱱᱚᱛ ᱧᱚᱜ ᱠᱷᱟᱱ ᱯᱩᱭᱥᱟᱹ ᱵᱟᱭ ᱧᱟᱢᱚᱜ ᱠᱟᱱ ᱜᱮᱭᱟ᱾ ᱚᱱᱟᱛᱮ ᱱᱟᱦᱟᱜ ᱵᱷᱤᱰᱤᱭᱳ ᱠᱚ ᱠᱚᱨᱟᱣ ᱦᱩᱭᱩᱜ ᱠᱟᱱ ᱜᱮᱭᱟ ᱟᱨ ᱠᱚᱨᱟᱣᱮᱫ ᱜᱤᱭᱟᱹᱧ ᱛᱟᱵᱚ, ᱟᱨ ᱵᱟᱢ ᱠᱚᱨᱟᱣ ᱠᱟᱛᱮ ᱩᱯᱟᱹᱭ ᱵᱟᱹᱪᱩᱜᱼᱟ᱾ ᱠᱤᱪᱷᱤ ᱧᱟᱢᱚᱜ ᱠᱟᱱᱟ ᱱᱚᱰᱮ ᱠᱷᱚᱱ ᱦᱚᱸ᱾ ᱟᱨ ᱪᱮᱫ ᱤᱧ ᱢᱮᱱᱟ, ᱪᱚᱞᱚ ᱛᱮᱦᱮᱧᱟᱜ ᱵᱷᱤᱰᱤᱭᱳ ᱨᱮ ᱠᱚᱱᱴᱤᱱᱤᱭᱩ ᱨᱮ ᱛᱟᱦᱮᱱ ᱢᱟ ᱛᱟᱵᱚ᱾ ᱟᱨ ᱢᱮᱫ ᱧᱮᱯᱮᱞ ᱠᱚᱫᱚ ᱚᱱᱠᱟ ᱫᱚ 98% ᱫᱚ ᱱᱟᱦᱟᱜ ᱠᱚ ᱦᱮᱡ ᱪᱟᱵᱟ ᱟᱠᱟᱱᱟ ᱯᱨᱟᱭ, ᱟᱨ ᱠᱤᱪᱷᱤ ᱜᱟᱱ ᱜᱮ ᱱᱟᱦᱟᱜ ᱵᱟᱹᱠᱤ ᱢᱮᱱᱟᱜ ᱠᱚᱣᱟ᱾ ᱟᱫᱚ ᱟᱫᱷᱟ ᱠᱚᱫᱚ ᱦᱤᱡᱩᱜ ᱟᱠᱚ, ᱟᱫᱷᱟ ᱠᱚᱫᱚ ᱵᱟᱠᱚ ᱦᱤᱡᱩᱜᱼᱟ ᱱᱟᱦᱟᱜ᱾ ᱛᱚ ᱡᱟᱦᱟᱸ ᱛᱤᱱᱟᱹᱜ ᱜᱮ ᱦᱮᱡ ᱮᱱᱟ ᱠᱚ, ᱟᱨ ᱟᱫᱷᱟ ᱠᱚᱫᱚ ᱱᱟᱜ ᱯᱟᱞᱮᱫ ᱛᱟᱭᱚᱢ ᱛᱟᱭᱚᱢ ᱛᱮᱠᱚ ᱦᱤᱡᱩᱜᱼᱟ᱾ ᱟᱫᱚ ᱱᱤᱛᱚᱜ ᱵᱟᱹᱵᱩ ᱦᱚᱸ ᱱᱚᱰᱮ ᱫᱟᱜ ᱨᱮ ᱢᱤᱫ ᱨᱟᱦᱟ ᱮᱱᱮᱡ ᱡᱚᱝ ᱠᱟᱱᱟᱭ, ᱦᱟᱱᱛᱮ ᱱᱟᱛᱮᱜ ᱠᱟᱱᱟᱭ, ᱫᱟᱠᱟ ᱦᱚᱸ ᱵᱟᱭ ᱡᱚᱢ ᱴᱷᱤᱠᱮᱜᱼᱟ᱾ ᱚᱞᱚᱜ ᱠᱚ ᱢᱟᱱᱮ ᱢᱚᱰᱷᱟ ᱴᱷᱤᱠ ᱞᱮᱱᱟᱭ, ᱵᱮᱥ ᱮ ᱯᱟᱹᱨᱠᱟᱹᱣ ᱴᱷᱤᱠ ᱞᱮᱱᱟᱭ ᱥᱠᱩᱞ ᱨᱮ, ᱱᱤᱛᱚᱜ ᱚᱱᱟ ᱠᱚᱦᱚᱸ ᱱᱚᱰᱮ ᱢᱟ ᱵᱟᱭ ᱜᱟᱱᱚᱜ ᱠᱟᱱᱟ᱾ ᱜᱟᱱ ᱫᱚ ᱜᱟᱱᱚᱜ ᱠᱟᱱᱟ ᱛᱟᱵᱚ, ᱟᱨ ᱢᱟᱱᱮ ᱚᱸᱰᱮ ᱫᱚ ᱠᱟᱹᱡ ᱜᱤᱫᱽᱨᱟᱹ ᱠᱚ ᱥᱟᱶ ᱢᱮᱥᱟ ᱧᱚᱜᱚᱜ ᱠᱟᱱᱟᱭ ᱥᱮ ᱠᱟᱹᱡ ᱯᱷᱩᱨᱣᱟᱨᱰ ᱧᱚᱜ, ᱯᱷᱩᱨᱛᱤ ᱧᱚᱜᱚᱜ ᱠᱟᱱᱟᱭ, ᱡᱚᱢ ᱧᱩ ᱠᱚᱦᱚᱸ ᱴᱟᱭᱤᱢ ᱨᱮ ᱡᱚᱢ ᱧᱩᱭᱮᱫᱼᱟᱭ᱾ ᱚᱱᱟᱛᱮ ᱟᱡᱟᱜ ᱦᱚᱲᱢᱚ ᱦᱚᱸ ᱱᱟᱦᱟᱜ ᱪᱚᱭᱚ ᱪᱟᱵᱟᱜ ᱠᱟᱱᱟ᱾ ᱚᱱᱟᱛᱮ ᱵᱟᱹᱵᱩ ᱟᱡ ᱵᱟᱵᱟ ᱢᱮᱱᱮᱫᱼᱟ, "ᱛᱮᱦᱮᱧ ᱫᱚ ᱤᱫᱤ ᱦᱚᱴᱚ ᱠᱟᱵᱤᱱᱤᱧ᱾" ᱟᱫᱚ ᱛᱮᱦᱮᱧ ᱫᱚ ᱱᱟᱦᱟᱜ ᱨᱩᱣᱟᱹᱲᱟᱞᱮ, ᱚᱱᱠᱟ ᱠᱟᱹᱢᱤ ᱠᱚᱢᱟ ᱚᱱᱠᱟ ᱢᱟ ᱱᱤᱛᱚᱜ ᱢᱟ ᱱᱟᱦᱟᱜ ᱢᱮᱱᱟᱜ ᱫᱚ ᱢᱮᱱᱟᱜ ᱜᱮᱭᱟ ᱠᱟᱹᱢᱤ ᱠᱚᱫᱚ᱾ ᱟᱫᱚ ᱠᱟᱹᱢᱤᱭᱟᱵᱚᱱ ᱱᱟᱦᱟᱜ ᱵᱟᱹᱭ ᱵᱟᱹᱭ ᱛᱮ᱾ ᱱᱚᱜᱼᱚᱭ ᱡᱟᱹᱯᱩᱫ ᱠᱚᱨᱮ ᱢᱟ ᱱᱟᱦᱟᱜ ᱵᱟᱭ ᱜᱟᱱᱚᱜᱼᱟ ᱡᱮᱨᱮᱲ ᱯᱚᱛᱟᱣ ᱠᱚ, ᱯᱷᱟᱫᱟ ᱧᱚᱜ ᱞᱮᱠᱷᱟᱱ ᱱᱟᱦᱟᱜ ᱡᱮᱨᱮᱲ ᱯᱚᱛᱟᱣ ᱦᱩᱭᱩᱜᱼᱟ᱾ ᱟᱨ ᱪᱷᱩᱴᱤ ᱫᱤᱱ ᱠᱚᱨᱮ ᱫᱚ ᱱᱟᱦᱟᱜ ᱦᱮᱡ ᱦᱩᱭᱩᱜᱼᱟ, ᱥᱳᱢᱵᱟᱨ ᱫᱤᱱ ᱠᱚ, ᱥᱳᱢᱵᱟᱨ ᱫᱤᱱ ᱥᱠᱩᱞ ᱪᱟᱵᱟ ᱠᱟᱛᱮᱱ ᱫᱚ ᱱᱟᱦᱟᱜ ᱦᱮᱡ ᱦᱩᱭᱩᱜᱼᱟ᱾ ᱥᱳᱢᱵᱟᱨ ᱨᱚᱵᱤᱵᱟᱨ ᱫᱚ ᱠᱟᱹᱢᱤ ᱦᱩᱭᱩᱜᱼᱟ ᱱᱟᱦᱟᱜ ᱚᱲᱟᱜ ᱠᱚᱨᱮ᱾ ᱚᱱᱠᱟ ᱚᱱᱠᱟᱛᱮ ᱡᱩᱜᱟᱹᱲ ᱵᱟᱲᱟ ᱦᱩᱭᱩᱜᱼᱟ ᱵᱟᱹᱭ ᱵᱟᱹᱭ ᱛᱮ᱾ ᱦᱳᱭ ᱛᱚᱵᱮ᱾ ᱦᱟᱲᱟᱢᱵᱟ ᱡᱟᱭᱜᱟ ᱫᱚ ᱯᱩᱨᱟᱹ ᱠᱷᱟᱹᱞᱤ ᱜᱮᱭᱟ ᱱᱤᱛᱚᱝ ᱫᱚ, ᱯᱷᱟᱫᱟ ᱜᱮᱭᱟ᱾ ᱟᱨ ᱟᱡ ᱡᱟᱦᱟᱸ ᱪᱮᱭᱟᱨ ᱠᱚᱨᱮ ᱫᱩᱲᱩᱵ ᱠᱟᱱ ᱛᱟᱦᱮᱱᱟ, ᱚᱱᱟ ᱪᱮᱭᱟᱨ ᱠᱚᱦᱚᱸ ᱮᱢᱟᱫᱮᱭᱟᱞᱮ᱾ ᱡᱟᱦᱟᱸ ᱟᱡ ᱮ ᱤᱭᱩᱡᱮᱫ ᱛᱟᱦᱮᱱ, ᱟᱡ ᱫᱚ ᱡᱚᱛᱚ ᱞᱮ ᱮᱢᱟᱫᱮᱭᱟ, ᱵᱟᱝᱠᱷᱟᱱ ᱛᱟᱵᱚ ᱚᱱᱟ ᱦᱚᱸ ᱜᱷᱚᱱᱴᱟ ᱵᱟᱞᱮ ᱮᱢᱟᱫᱮ ᱛᱟᱦᱮᱱ, ᱚᱱᱟ ᱦᱚᱸ ᱨᱩᱢ ᱰᱟᱠᱟᱣ ᱨᱮ ᱞᱟᱹᱭ ᱠᱮᱜᱼᱟᱭ᱾ ᱟᱨ ᱚᱱᱟ ᱠᱷᱟᱹᱛᱤᱨ ᱜᱷᱚᱱᱴᱟ ᱫᱚᱞᱮ ᱮᱢᱟᱫᱮ ᱛᱟᱦᱮᱱ, ᱦᱟᱯᱟ ᱵᱟᱞᱮ ᱮᱢᱟᱫᱮ ᱛᱟᱦᱮᱱ, ᱚᱱᱟ ᱦᱚᱸ ᱞᱟᱹᱭ ᱠᱮᱜᱼᱟᱭ, ᱟᱫᱚ ᱚᱱᱟ ᱦᱚᱸᱞᱮ ᱤᱫᱤ ᱦᱚᱴᱚᱣᱟᱫᱮᱭᱟ᱾ ᱟᱨ ᱪᱚᱥᱢᱟ ᱠᱚᱦᱚᱸ ᱵᱟᱞᱮ ᱤᱫᱤ ᱦᱚᱴᱚᱣᱟᱫᱮ ᱛᱟᱦᱮᱱ, ᱚᱱᱟ ᱠᱚᱦᱚᱸ ᱞᱮ ᱤᱫᱤ ᱦᱚᱴᱚᱣᱟᱫᱮᱭᱟ᱾ ᱟᱨ ᱱᱤᱛᱚᱝ ᱫᱚ ᱪᱮᱫ ᱦᱚᱸ ᱵᱟᱹᱪᱩᱜᱼᱟ ᱚᱱᱠᱟ ᱫᱚ, ᱡᱚᱛᱚᱣᱟᱜ ᱞᱮ ᱮᱢ ᱪᱟᱵᱟᱫ ᱫᱮᱭᱟ᱾ ᱟᱨ ᱵᱟᱝ ᱮᱢ ᱞᱮᱠᱷᱟᱱ ᱛᱟᱵᱚ ᱨᱩᱢ ᱰᱟᱠᱟᱣ ᱠᱚᱨᱮ ᱞᱟᱹᱭᱮᱫ ᱟᱠᱚ ᱡᱮ ᱱᱚᱣᱟ ᱵᱟᱯᱮ ᱮᱢ ᱠᱟᱫᱤᱧᱟ, ᱦᱟᱱᱟ ᱵᱟᱯᱮ ᱮᱢ ᱠᱟᱫᱤᱧᱟ᱾ ᱛᱚ ᱚᱱᱟᱛᱮ ᱱᱟᱦᱟᱜ ᱡᱟᱦᱟᱸ ᱛᱤᱱᱟᱹᱜ ᱡᱟᱦᱟᱸᱭ ᱵᱚᱸᱜᱟᱜᱼᱟ, ᱡᱟᱦᱟᱸ ᱛᱤᱱᱟᱹᱜ ᱛᱟᱭ ᱟᱡᱟᱜ ᱥᱟᱢᱟᱱ ᱥᱟᱯᱟᱵ ᱛᱟᱦᱮᱱᱟ, ᱚᱱᱟ ᱠᱚᱫᱚ ᱮᱢᱟ ᱠᱚ ᱜᱮᱭᱟ ᱠᱚ᱾ ᱱᱚᱰᱮ ᱜᱮ ᱜᱤᱛᱤᱡ ᱠᱟᱱ ᱛᱟᱦᱮᱱᱟᱭ ᱟᱡ ᱢᱟ, ᱦᱟᱲᱟᱢ ᱵᱟ ᱢᱟ᱾ ᱱᱚᱜᱼᱚᱭ ᱱᱚᱣᱟ ᱛᱟᱭ ᱟᱡᱟᱜ ᱟᱰᱰᱟ ᱨᱩᱢ᱾ ᱛᱚ ᱱᱚᱜᱼᱚᱭ ᱟᱱᱟᱠ ᱠᱚᱦᱚᱸ ᱛᱟᱭ ᱯᱷᱟᱸᱠᱟᱭᱮᱱᱟ᱾ ᱟᱱᱟᱠ ᱨᱮ ᱡᱟᱦᱟᱸ ᱛᱤᱱᱟᱹᱜ ᱟᱡᱟᱜ ᱞᱩᱜᱽᱲᱤ ᱠᱚ ᱛᱟᱦᱮᱸ ᱠᱟᱱᱟ, ᱡᱚᱛᱚ ᱮᱢᱟᱫ ᱫᱮᱭᱟᱞᱮ᱾ ᱟᱨ ᱱᱚᱜᱼᱚᱭ ᱱᱚᱰᱮ ᱜᱮ ᱟᱡ ᱫᱚᱭ ᱜᱤᱛᱤᱡ ᱠᱟᱱ ᱛᱟᱦᱮᱱ᱾ ᱱᱚᱣᱟ ᱠᱚᱦᱚᱸ ᱱᱤᱛᱚᱝ ᱫᱚ ᱯᱷᱟᱸᱠᱟ ᱜᱮ, ᱯᱩᱨᱟᱹ ᱯᱷᱟᱸᱠᱟ ᱜᱮ ᱵᱩᱡᱷᱟᱹᱜ ᱠᱟᱱᱟ ᱱᱚᱣᱟ ᱡᱟᱭᱜᱟ᱾ ᱟᱨ ᱱᱚᱣᱟ ᱡᱟᱭᱜᱟ ᱥᱮᱱ ᱠᱚᱭᱚᱜ ᱞᱮᱠᱷᱟᱱ ᱟᱹᱰᱤ ᱠᱷᱟᱨᱟᱯ ᱜᱮ ᱵᱩᱡᱷᱟᱹᱜ ᱠᱟᱱᱟ᱾ ᱢᱟᱲᱟᱝ ᱫᱚ ᱟᱡ ᱱᱚᱰᱮ ᱜᱤᱛᱤᱡ ᱠᱚᱜ ᱛᱟᱦᱮᱱ, ᱵᱮᱥ ᱵᱩᱡᱷᱟᱹᱜ ᱛᱟᱦᱮᱱ, ᱟᱨ ᱱᱤᱛᱚᱝ ᱫᱚ ᱠᱷᱟᱹᱞᱤ ᱠᱷᱟᱹᱞᱤ ᱜᱮ ᱵᱩᱡᱷᱟᱹᱜ ᱠᱟᱱᱟ, ᱯᱩᱨᱟᱹ ᱯᱷᱟᱫᱟ ᱜᱮ᱾ ᱠᱚᱥᱢᱚ ᱵᱟᱡᱟᱨ ᱛᱮ ᱩᱭᱩ ᱴᱚᱯᱟᱨ ᱟᱠᱟᱱᱟᱭ ᱱᱩᱭ ᱫᱚ᱾ ᱛᱮᱦᱮᱧ ᱫᱚ ᱡᱚᱢ ᱵᱟᱭ ᱡᱚᱢ ᱠᱟᱜᱼᱟ ᱯᱟᱞᱮ, ᱨᱩᱣᱟᱹ ᱧᱚᱜᱚᱜ ᱠᱟᱱᱟ᱾ ᱱᱩᱭ ᱦᱚᱸ ᱞᱚᱦᱚᱫ ᱟᱠᱟᱱᱟ, ᱪᱮᱫ ᱞᱮᱠᱟᱭ ᱫᱟᱜ ᱯᱚᱴᱚᱢ ᱛᱮ ᱥᱚᱨᱚ ᱥᱚᱯᱚ ᱪᱟᱵᱟ ᱟᱠᱟᱱᱟ᱾ ᱢᱟᱹᱞᱤᱠ ᱛᱟᱢ ᱵᱟᱹᱪᱩᱜ ᱮᱭᱟ ᱵᱷᱟᱹᱭ, ᱦᱟᱯᱮ ᱛᱟᱦᱮᱸ ᱦᱟᱛᱟᱲᱚᱜ ᱢᱮ᱾ ᱚᱠᱟ ᱨᱮᱜᱮ ᱧᱮᱞᱚᱜ ᱠᱟᱱᱟ ᱛᱟᱵᱚᱱ ᱱᱚᱣᱟ ᱡᱟᱭᱜᱟ, ᱟᱨᱦᱚᱸ ᱱᱚᱛᱮ ᱦᱚᱸ ᱤᱭᱟᱹᱜ ᱠᱟᱱᱟ, ᱡᱷᱟᱨᱟᱜ ᱠᱟᱱᱟ, ᱵᱟᱡᱮ ᱪᱟᱵᱟᱭᱮᱱᱟ᱾ ᱱᱚᱣᱟ ᱫᱚ ᱢᱮᱱᱮᱫᱼᱟ ᱞᱮ, ᱰᱮᱞᱤ ᱡᱟᱹᱯᱩᱫᱮᱜᱼᱟᱭ ᱥᱮ, ᱚᱱᱟᱛᱮ ᱢᱩᱥᱠᱤᱞ ᱜᱮᱢ ᱵᱩᱡᱷᱟᱹᱣᱟ ᱱᱚᱣᱟ ᱠᱚ ᱤᱭᱟᱹ ᱦᱚᱸ᱾ ᱚᱱᱟᱛᱮ ᱡᱟᱹᱯᱩᱫ ᱤᱭᱟᱹᱛᱮ ᱛᱟᱵᱚ ᱡᱟᱦᱟᱸ ᱛᱤᱱᱟᱹᱜ ᱡᱟᱹᱯᱩᱫᱟ ᱜᱤᱫᱽᱨᱟᱹ ᱩᱱᱟᱹᱜ ᱜᱮᱠᱚ ᱫᱟᱜ ᱯᱚᱴᱚᱢᱚᱜᱼᱟ᱾ ᱚᱱᱟᱛᱮ ᱟᱴᱮᱫ ᱠᱚᱫᱚ ᱵᱟᱞᱮ ᱟᱴᱮᱫ ᱵᱟᱲᱟᱜᱼᱟ᱾ ᱱᱚᱣᱟ ᱨᱮᱞᱮ ᱜᱤᱛᱤᱡ ᱠᱟᱱᱟ, ᱵᱟᱹᱵᱩ ᱠᱟᱹᱡ ᱚᱱᱟ ᱴᱟᱣᱮᱞ ᱟᱛᱮᱫ ᱟᱭ ᱠᱟᱹᱱᱟᱹᱧ, ᱵᱟᱥ ᱚᱱᱠᱟ ᱜᱮ ᱜᱤᱛᱤᱡ ᱠᱟᱭ ᱠᱟᱹᱱᱟᱹᱧ᱾ ᱟᱡ ᱪᱮᱛᱟᱱ ᱨᱮᱜᱮ ᱟᱡᱟᱜ ᱯᱳᱥᱴᱟᱨ, ᱵᱟᱨᱛᱷᱰᱮ ᱨᱮᱭᱟᱜ ᱯᱳᱥᱴᱟᱨ ᱠᱚ ᱛᱟᱭ ᱢᱮᱱᱟᱜᱼᱟ᱾ ᱦᱮᱸ, ᱥᱚᱠᱛᱚᱭ ᱠᱩᱥᱤᱜ ᱠᱟᱱᱟ ᱱᱚᱣᱟ ᱪᱮᱛᱟᱱ ᱨᱮ ᱜᱤᱛᱤᱡ᱾ ᱟᱡᱟᱜ ᱯᱷᱳᱴᱳ ᱠᱚᱜᱮ ᱢᱮᱱᱟᱜᱼᱟ᱾ ᱥᱚᱨᱚ ᱥᱚᱯᱚ, ᱥᱚᱨᱚ ᱥᱚᱯᱚ ᱪᱟᱵᱟ ᱠᱟᱜ ᱠᱟᱱᱟᱭ ᱯᱩᱨᱟᱹ᱾ ᱱᱮᱜᱼᱮ ᱱᱤᱱᱟᱹᱜ ᱠᱚ ᱚᱢᱚᱱ ᱞᱮᱱᱟ, ᱠᱚᱢ ᱫᱷᱟᱨᱟ᱾ ᱱᱩᱠᱩ ᱱᱟᱦᱟᱜ ᱵᱟᱹᱵᱩ ᱠᱟᱹᱡ ᱵᱷᱟᱡᱟ ᱧᱚᱜ ᱟᱭᱟᱞᱤᱧ ᱱᱟᱦᱟᱜ, ᱨᱚᱴᱮ ᱡᱤᱞ ᱠᱚᱢ ᱫᱷᱟᱨᱟ᱾ ᱱᱤᱛᱚᱜ ᱫᱚ ᱱᱟᱦᱟᱜ ᱵᱟᱝᱟ, ᱟᱨ ᱢᱤᱫ ᱰᱚᱸᱰᱮᱠ ᱯᱚᱨᱮ ᱱᱟᱦᱟᱜ ᱵᱷᱟᱡᱟ ᱦᱩᱭᱩᱜᱼᱟ᱾ ᱟᱨ ᱛᱟᱵᱚ ᱨᱟᱹᱥᱠᱟᱹ ᱨᱮᱭᱟᱜ ᱠᱟᱛᱷᱟ, ᱨᱟᱹᱥᱠᱟᱹ ᱫᱚ ᱱᱚᱣᱟ ᱛᱟᱵᱚ, ᱥᱩᱠᱨᱤ ᱛᱟᱵᱚᱱ ᱱᱟᱦᱟᱜ ᱦᱚᱯᱚᱱ ᱟᱭᱳ ᱜᱚᱫ ᱟᱠᱟᱱᱟ᱾ ᱩᱱᱤ ᱢᱟᱨᱟᱝᱤᱡ ᱫᱚ ᱵᱟᱝᱟ, ᱟᱡ ᱦᱚᱯᱚᱱ ᱮᱨᱟᱭ ᱦᱚᱯᱚᱱ ᱟᱭᱳ ᱟᱠᱟᱱᱟ᱾ ᱟᱨ ᱪᱚᱞᱚ ᱩᱱᱠᱩ ᱜᱮ ᱧᱮᱞ ᱟᱹᱜᱩ ᱠᱚᱣᱟ ᱵᱚ, ᱛᱤᱱᱟᱹᱜ ᱴᱤ ᱦᱚᱯᱚᱱ ᱟᱠᱟᱫ ᱠᱚᱣᱟᱭ᱾ ᱚᱱᱠᱟ ᱫᱚ ᱱᱟᱦᱟᱜ ᱦᱚᱞᱟ ᱛᱟᱵᱚᱭ ᱦᱚᱯᱚᱱ ᱟᱭᱳ ᱟᱠᱟᱱᱟ᱾ ᱦᱚᱞᱟ ᱛᱟᱦᱮᱸ ᱠᱟᱱᱟ ᱥᱳᱢᱵᱟᱨ, ᱛᱚ ᱥᱳᱢᱵᱟᱨ ᱱᱟᱦᱟᱜ ᱮ ᱦᱚᱯᱚᱱ ᱟᱭᱳ ᱟᱠᱟᱱᱟ᱾ ᱩᱱᱤ ᱦᱚᱨᱚᱵᱚᱨᱚᱜ ᱠᱟᱱᱟᱭ ᱯᱩᱨᱟᱹ᱾ ᱥᱚᱠᱛᱚ ᱠᱩᱥᱤᱭᱟᱠᱚᱣᱟ ᱠᱚ᱾ ᱟᱨ ᱥᱩᱠᱨᱤ ᱪᱟᱥ ᱫᱚ ᱛᱟᱵᱚ ᱴᱷᱤᱠ ᱡᱟᱭᱜᱟ ᱛᱟᱦᱮᱱ ᱠᱷᱟᱱ, ᱡᱚᱢ ᱧᱩ ᱠᱚ ᱮᱢ ᱫᱟᱲᱮᱭᱟᱠᱚ ᱠᱷᱟᱱ, ᱥᱩᱠᱨᱤ ᱪᱟᱥ ᱫᱚ ᱟᱹᱰᱤ ᱜᱮ ᱞᱟᱵᱷᱟ᱾ ᱢᱟᱱᱮ ᱦᱚᱯᱚᱱ ᱜᱮ ᱟᱹᱠᱷᱨᱤᱧ ᱠᱚᱣᱟᱢ, ᱢᱟᱱᱮ 2500, 3000 ᱚᱱᱠᱟᱢ ᱟᱹᱠᱷᱨᱤᱧ ᱠᱚᱣᱟ᱾ ᱟᱨ ᱢᱟᱨᱟᱝ ᱟᱛᱮᱱ ᱢᱟ ᱫᱟᱢ ᱜᱮᱭᱟ ᱠᱚ᱾ ᱟᱨ ᱥᱩᱠᱨᱤ ᱡᱤᱞ ᱢᱟ ᱡᱚᱢ ᱜᱮᱭᱟ ᱠᱚ ᱟᱵᱚ ᱥᱟᱱᱛᱟᱲ ᱦᱚᱸ, ᱟᱨ ᱮᱴᱟᱜ ᱫᱤᱥᱚᱢ ᱨᱮᱦᱚᱸ ᱡᱚᱢ ᱜᱮᱭᱟ ᱠᱚ ᱥᱩᱠᱨᱤ ᱡᱤᱞ ᱫᱚ᱾ ᱟᱨ ᱥᱩᱠᱨᱤ ᱡᱤᱞ ᱫᱚ ᱛᱟᱵᱚ ᱟᱹᱰᱤ ᱵᱟᱛᱚᱲᱟ, ᱵᱟᱛ ᱦᱚᱲ ᱠᱚᱫᱚ ᱛᱟᱵᱚ ᱟᱞᱚᱯᱮ ᱡᱚᱢᱟ᱾ ᱵᱟᱛᱚᱲ ᱦᱚᱲ ᱠᱚᱫᱚ, ᱵᱮᱢᱟᱨᱤᱭᱟᱹ ᱦᱚᱲ ᱠᱚᱫᱚ ᱥᱩᱠᱨᱤ ᱡᱤᱞ ᱫᱚ ᱵᱟᱭ ᱥᱟᱦᱟᱣᱟ, ᱵᱟᱝᱠᱷᱟᱱ ᱯᱷᱟᱴ ᱠᱮᱱᱛᱮ ᱜᱚᱜᱚᱡᱟ᱾ ᱦᱮᱸ ᱪᱮ ᱵᱟᱝ? ᱮᱭ ᱪᱮᱫ ᱞᱮᱠᱟ ᱛᱤᱡᱩ ᱟᱠᱟᱫ ᱢᱮᱭᱟ ᱠᱚ ᱢᱚᱪᱟ ᱨᱮ? ᱟᱭ ᱢᱮᱥᱮ, ᱵᱩᱨᱩᱥ ᱦᱚᱸ ᱵᱟᱭ ᱵᱩᱨᱩᱥᱚᱜ ᱠᱟᱱᱟ᱾ ᱡᱳᱨ ᱟᱭ ᱢᱮ᱾ ᱪᱷᱤ, ᱪᱷᱤ, ᱟᱢᱟᱜ ᱧᱩᱛᱩᱢ ᱞᱟᱹᱭ ᱧᱚᱜ ᱟᱠᱚ ᱢᱮ᱾ ᱪᱚᱱᱫᱨᱚ ᱢᱳᱦᱚᱱ ᱢᱟᱹᱡᱷᱤ᱾ ᱟᱨ ᱟᱯᱮ ᱟᱹᱛᱩ ᱚᱠᱟᱨᱮ? ᱟᱯᱮ ᱟᱹᱛᱩ ᱞᱟᱹᱭ ᱧᱚᱜ ᱢᱮ᱾ ᱵᱟᱰᱣᱟ ᱪᱚᱠᱟᱜ᱾ ᱟᱨ ᱡᱤᱞᱟ? ᱢᱚᱭᱩᱨᱵᱷᱚᱸᱡᱽ᱾ ᱟᱨ ᱨᱟᱡᱽᱡᱚ? ᱡᱳᱨ᱾ ᱩᱰᱤᱥᱟ ᱵᱟᱹᱵᱩ᱾ ᱩᱰᱤᱥᱟ ᱵᱟᱹᱵᱩ᱾ ᱚ ᱦᱚᱸ᱾ ᱟᱨ ᱢᱩᱠᱷᱭᱚᱢᱚᱱᱛᱨᱤᱭᱟᱜ ᱧᱩᱛᱩᱢ? ᱢᱳᱦᱚᱱ ᱢᱟᱹᱡᱷᱤ᱾ ᱢᱳᱦᱚᱱ ᱪᱚᱨᱚᱬ ᱢᱟᱹᱡᱷᱤ᱾ ᱢᱮᱱ ᱢᱮ, ᱢᱳᱦᱚᱱ ᱪᱚᱨᱚᱬ ᱢᱟᱹᱡᱷᱤ᱾ ᱢᱟᱹᱡᱷᱤ᱾ ᱛᱚ ᱱᱤᱛᱚᱝ ᱧᱮᱞ ᱫᱟᱲᱮᱭᱟᱠᱚ ᱠᱟᱱᱟ ᱯᱮ ᱱᱩᱠᱩ ᱛᱟᱨᱟ ᱥᱩᱠᱨᱤ, ᱥᱩᱠᱨᱤ ᱜᱚᱲᱟ ᱞᱤᱧ ᱥᱮᱴᱮᱨ ᱟᱠᱟᱱᱟ᱾ ᱟᱨ ᱱᱩᱠᱩ ᱛᱟᱨᱟ ᱦᱚᱯᱚᱱ ᱦᱩᱰᱤᱧ ᱦᱩᱰᱤᱧ ᱠᱚ, ᱟᱨ ᱱᱩᱠᱩ ᱫᱚ ᱥᱟᱛᱴᱤ ᱦᱚᱯᱚᱱ ᱟᱠᱟᱫ ᱠᱚᱣᱟᱭ᱾ ᱢᱟᱨᱟᱝᱤᱡ ᱮᱸᱜᱟ ᱫᱚ ᱵᱟᱭ ᱦᱚᱯᱚᱱ ᱟᱠᱟᱫ ᱠᱚᱣᱟ, ᱟᱡ ᱦᱚᱯᱚᱱ ᱮᱨᱟ ᱦᱚᱯᱚᱱ ᱟᱠᱟᱫ ᱠᱚᱣᱟ᱾ ᱱᱩᱠᱩ ᱫᱚ ᱛᱟᱭ ᱜᱚᱲᱚᱢ ᱜᱤᱫᱽᱨᱟᱹ ᱠᱟᱱᱟ ᱠᱚ᱾ ᱟᱨ ᱥᱚᱠᱛᱚ ᱡᱤᱴᱟᱹ ᱥᱟᱛᱮᱱᱮ ᱫᱟᱜᱮᱜᱼᱟ ᱥᱮ, ᱱᱚᱰᱮ ᱫᱟᱜ ᱯᱩᱨᱟᱹ ᱵᱚᱞᱚᱱ ᱠᱟᱱ ᱜᱮᱭᱟ᱾ ᱟᱨ ᱛᱤᱨᱯᱚᱞ ᱞᱟᱜᱟᱣ ᱫᱚ ᱞᱟᱜᱟᱣ ᱟᱠᱟᱱ ᱜᱮᱭᱟ, ᱮᱱᱛᱮ ᱨᱮᱦᱚᱸ ᱟᱨ ᱪᱮᱫ ᱞᱮᱠᱟ ᱯᱩᱨᱟᱹ ᱯᱩᱴᱩᱜ ᱠᱟᱱᱟ ᱠᱚ᱾ ᱟᱨ ᱛᱟᱵᱚ ᱫᱩᱠ ᱨᱮᱭᱟᱜ ᱠᱟᱛᱷᱟ ᱫᱚ ᱱᱚᱣᱟ ᱜᱮ ᱡᱮ ᱟᱡ ᱟᱭᱳ ᱵᱟᱭ ᱢᱟᱢᱟ ᱟᱠᱚ ᱠᱟᱱᱟ, ᱟᱹᱰᱤ ᱨᱮᱸᱜᱮᱡ ᱛᱮ ᱦᱚᱞᱟ ᱠᱷᱚᱱ ᱯᱷᱟᱸᱫᱟᱭᱮᱫ ᱠᱚᱣᱟᱭ᱾ ᱟᱨ ᱱᱤᱛᱚᱝ ᱫᱚ ᱥᱩᱠᱨᱤ ᱞᱟᱹᱜᱤᱫ ᱥᱚᱲᱮ ᱧᱚᱜ ᱦᱩᱭᱩᱜ ᱠᱟᱱᱟ, ᱱᱚᱣᱟ ᱮᱢ ᱧᱚᱜ ᱟᱠᱚᱣᱟ ᱵᱚ᱾ ᱟᱨ ᱱᱤᱛᱚᱜ ᱫᱚ ᱱᱟᱦᱟᱜ ᱨᱮᱸᱜᱮᱡ ᱠᱤᱱᱟ ᱯᱩᱨᱟᱹ᱾ ᱵᱟᱹᱵᱩ ᱫᱚ ᱫᱟᱠᱟ ᱡᱚᱢᱮᱜᱼᱟᱭ᱾ ᱪᱮᱫ ᱩᱛᱩ ᱵᱟ? ᱡᱤᱞ ᱫᱚ ᱵᱟᱝ, ᱥᱚᱭᱟᱵᱤᱱ ᱟᱨ ᱟᱹᱞᱩ ᱨᱟᱥᱮ᱾ ᱦᱳᱭ, ᱨᱚᱴᱮ ᱡᱤᱞ ᱠᱟᱱᱟ᱾ ᱟᱨ ᱱᱤᱛᱚᱝ ᱫᱚ ᱛᱟᱵᱚ ᱤᱧ ᱫᱚ ᱥᱩᱠᱨᱤ ᱥᱚᱲᱮ ᱨᱮ ᱱᱚᱜᱼᱚᱭ ᱞᱮ ᱜᱟᱹᱫᱷᱟᱹᱨᱤ ᱱᱟᱦᱟᱜ ᱤᱧ ᱢᱮᱥᱟ ᱧᱚᱜᱟᱜ ᱠᱟᱱᱟ᱾ ᱱᱚᱣᱟ ᱛᱮᱫᱚ ᱥᱩᱠᱨᱤᱭᱟᱜ ᱛᱚᱣᱟ ᱠᱟᱹᱡ ᱰᱷᱮᱨ ᱧᱚᱜᱚᱜᱼᱟ ᱟᱨ ᱯᱟᱱᱦᱟᱜᱼᱟ᱾ ᱤᱱᱟᱹ ᱫᱚ ᱦᱟᱹᱥᱩ ᱠᱚᱛᱮ ᱯᱟᱪᱮᱫ ᱮ ᱢᱟᱢᱟ ᱟᱠᱚᱣᱟ ᱛᱟᱵᱚ, ᱚᱱᱟᱛᱮ ᱱᱟᱦᱟᱜ ᱱᱚᱜᱼᱚᱭ ᱱᱟᱦᱟᱜ ᱥᱚᱲᱮ ᱢᱮᱥᱟ ᱦᱩᱭᱩᱜ ᱠᱟᱱᱟ ᱱᱚᱣᱟ ᱞᱮ ᱜᱟᱹᱫᱷᱟᱹᱨᱤ᱾ ᱟᱨ ᱱᱚᱣᱟ ᱫᱚ ᱛᱟᱵᱚ ᱟᱹᱰᱤ ᱨᱟᱱ ᱨᱮᱜᱮ ᱞᱟᱜᱟᱜᱼᱟ᱾ ᱡᱷᱟᱰᱟ ᱠᱚ ᱡᱷᱟᱰᱟᱜ ᱠᱷᱟᱱ ᱵᱚ ᱩᱱ ᱡᱚᱦᱚᱜ ᱱᱚᱣᱟ ᱥᱚᱲᱮ ᱟᱛᱮᱱ ᱡᱚᱢ ᱞᱮᱠᱷᱟᱱ ᱪᱟᱵᱟ ᱩᱛᱟᱹᱨᱚᱜᱼᱟ᱾ ᱟᱨ ᱱᱚᱰᱮ ᱫᱚ ᱡᱟᱦᱟᱸ ᱢᱮᱫ ᱧᱮᱯᱮᱞ ᱠᱚᱠᱚ ᱦᱤᱡᱩᱜ ᱠᱟᱱᱟ, ᱩᱱᱠᱩ ᱦᱟᱲᱟᱢᱵᱟ ᱞᱟᱹᱜᱤᱫ ᱡᱚᱢᱟᱜ ᱠᱚᱠᱚ ᱟᱹᱜᱩ ᱛᱚᱨᱟᱭᱮᱫᱼᱟ, ᱟᱨ ᱯᱟᱹᱨᱣᱟᱹ ᱠᱚ ᱮᱢᱟᱱ ᱠᱚ, ᱦᱟᱺᱰᱤ ᱠᱚ, ᱚᱱᱟᱜᱮ ᱱᱚᱰᱮ ᱫᱚ ᱜᱚᱜᱚᱡ ᱵᱟᱵᱟ ᱠᱟᱹᱡ ᱮ ᱵᱚᱸᱜᱟ ᱧᱚᱜ ᱠᱟᱜ ᱠᱟᱱᱟ᱾ ᱱᱤᱛᱚᱜ ᱫᱚ ᱡᱟᱦᱟᱸ ᱥᱮᱫ ᱠᱷᱚᱱ ᱜᱮ ᱡᱟᱦᱟᱸᱭ ᱠᱚ ᱟᱹᱜᱩᱭᱟᱠᱚ, ᱱᱤᱛᱚᱜ ᱫᱚ ᱟᱡ ᱦᱚᱸᱞᱮ ᱮᱢᱟᱭ ᱜᱮᱭᱟ, ᱵᱚᱸᱜᱟ ᱟᱭᱟᱞᱮ ᱱᱚᱜᱼᱚᱭ ᱱᱚᱛᱮ ᱨᱮᱜᱮ᱾ ᱟᱨ ᱱᱚᱣᱟ ᱠᱚᱢᱟ ᱵᱷᱤᱛᱟᱹᱨ ᱨᱮᱢᱟ ᱵᱟᱭ ᱵᱚᱸᱜᱟ ᱜᱟᱱᱚᱜᱼᱟ, ᱪᱮᱫᱟᱜ ᱪᱮ ᱪᱷᱟᱹᱛᱤᱠ ᱫᱚᱠᱟᱱ ᱠᱚᱨᱮ ᱠᱷᱚᱱ ᱵᱚ ᱟᱹᱜᱩ ᱠᱟᱜ ᱠᱟᱱᱟ ᱞᱟᱹᱰᱩ ᱠᱚ ᱮᱢᱟᱱ ᱠᱚ᱾ ᱛᱚ ᱱᱚᱛᱮ ᱨᱮᱜᱮ ᱵᱚᱸᱜᱟ ᱦᱩᱭᱩᱜ ᱠᱟᱱᱟ᱾ ᱟᱨ ᱡᱟᱦᱟᱸ ᱥᱮᱫ ᱨᱮᱜᱮ ᱧᱟᱢ ᱜᱮᱭᱟᱭ ᱱᱟᱦᱟᱜ ᱛᱟᱵᱚ᱾ ᱟᱨ ᱱᱚᱜᱼᱚᱭ ᱱᱟᱦᱟᱜ ᱯᱟᱹᱨᱣᱟᱹ ᱠᱚᱠᱚ ᱟᱹᱜᱩ ᱞᱮᱜᱼᱟ᱾ ᱟᱨ ᱫᱟᱹᱭ ᱛᱟᱠᱚ ᱠᱚ ᱦᱮᱡ ᱞᱮᱱᱟ ᱡᱟᱹᱱᱩᱢ ᱫᱟ ᱨᱮᱱ, ᱟᱠᱚ ᱜᱮᱠᱚ ᱟᱹᱜᱩ ᱛᱟᱨᱟ ᱞᱮᱜᱼᱟ᱾ ᱱᱤᱛᱚᱝ ᱫᱚ ᱚᱰᱚᱠ ᱟᱠᱟᱱᱟᱞᱮ ᱨᱟᱭᱨᱚᱝᱯᱩᱨ ᱛᱮ ᱱᱟᱦᱟᱜ ᱞᱮ ᱯᱮᱲᱟ ᱠᱚ ᱦᱮᱡ ᱞᱮᱱᱟ ᱠᱚ ᱛᱟᱦᱮᱱ ᱢᱮᱫ ᱧᱮᱯᱮᱞ᱾ ᱚᱱᱠᱟ ᱫᱚ ᱛᱮᱦᱮᱧ ᱫᱚ ᱟᱹᱰᱤ ᱜᱟᱱ ᱠᱚ ᱦᱮᱡ ᱞᱮᱱᱟ, ᱟᱹᱰᱤ ᱦᱚᱲ ᱜᱮ᱾ ᱚᱱᱠᱟ ᱫᱚ ᱦᱮᱡ ᱪᱟᱵᱟ ᱵᱟᱲᱟᱭᱮᱱᱟ ᱠᱚ᱾ ᱟᱨ ᱚᱱᱟᱛᱮ ᱱᱟᱦᱟᱜ ᱛᱮᱦᱮᱧ ᱫᱚ ᱨᱩᱣᱟᱹᱲ ᱠᱟᱱᱟᱞᱤᱧ᱾ ᱟᱨ ᱜᱟᱯᱟ ᱠᱷᱚᱱ ᱵᱟᱹᱵᱩ ᱥᱠᱩᱞᱮ ᱪᱟᱞᱟᱜᱼᱟ, ᱚᱱᱟᱛᱮ ᱱᱟᱦᱟᱜ᱾ ᱦᱳᱭ᱾ ᱟᱨ ᱱᱟᱦᱟᱜ ᱵᱟᱠᱷᱟᱱ ᱟᱨᱦᱚᱸ ᱦᱤᱲᱤᱧᱟ᱾ ᱴᱟᱞᱟ ᱜᱟᱹᱰᱤ ᱛᱮᱞᱮ ᱪᱟᱞᱟᱜ ᱠᱟᱱᱟ ᱛᱟᱵᱚ᱾ ᱨᱟᱫᱟᱲ, ᱨᱟᱫᱟᱲ, ᱨᱟᱫᱟᱲ᱾ ᱠᱟᱹᱡ ᱯᱞᱮᱱ ᱡᱟᱭᱜᱟ ᱵᱚ ᱥᱮᱴᱮᱨ ᱞᱮᱱ ᱜᱮ, ᱛᱟᱨᱯᱚᱨᱮ ᱱᱟᱦᱟᱜ ᱵᱚ ᱜᱟᱞᱢᱟᱨᱟᱣᱟ᱾ ᱟᱨ ᱚᱲᱟᱜ ᱵᱮᱱᱟᱣ ᱡᱚᱦᱚᱜ ᱛᱟᱵᱚ ᱡᱟᱦᱟᱸ ᱞᱮᱠᱟ ᱯᱷᱟᱣᱩᱱᱰᱮᱥᱚᱱ ᱢᱟᱲᱟᱝ ᱠᱚ, ᱢᱟᱱᱮ, ᱡᱩᱛ ᱟᱠᱚ, ᱯᱷᱟᱣᱩᱱᱰᱮᱥᱚᱱ ᱡᱟᱦᱟᱸ ᱞᱮᱠᱟ ᱠᱮᱴᱮᱡ ᱨᱟᱠᱟᱵ ᱠᱚᱜᱼᱟ, ᱚᱱᱠᱟ ᱜᱮ ᱚᱲᱟᱜ ᱠᱮᱴᱮᱡᱚᱜᱼᱟ᱾ ᱚᱱᱠᱟ ᱜᱮ ᱛᱟᱵᱚ ᱜᱤᱫᱽᱨᱟᱹ ᱦᱚᱸ ᱟᱨ ᱱᱚᱣᱟ, ᱢᱟᱱᱮ, ᱮᱡᱩᱠᱮᱥᱚᱱ ᱞᱟᱭᱤᱯᱷ ᱦᱚᱸ ᱜᱤᱫᱽᱨᱟᱹ ᱠᱷᱚᱱ ᱜᱮ ᱡᱩᱫᱤ ᱵᱟᱢ ᱜᱟᱭᱤᱰᱮᱭᱟ ᱵᱮᱥ ᱞᱮᱠᱟ, ᱛᱚ ᱢᱟᱨᱟᱝ ᱟᱛᱮᱱ ᱛᱟᱵᱚ ᱚᱞᱚᱜ ᱜᱟᱹᱲᱤᱭᱟᱜᱼᱟ ᱠᱚ, ᱢᱟᱱᱮ, ᱵᱮᱥ ᱛᱮᱦᱚᱸ ᱵᱟᱠᱚ ᱚᱞᱚᱜᱼᱟ᱾ ᱟᱨ ᱜᱤᱫᱽᱨᱟᱹ ᱠᱷᱚᱱ ᱚᱱᱠᱟ ᱡᱟᱦᱟᱸ ᱞᱮᱠᱟ ᱱᱤᱛᱚᱜ ᱵᱚ ᱪᱮᱫ ᱠᱚᱣᱟ, ᱚᱱᱠᱟ ᱜᱮᱠᱚ ᱪᱮᱫᱚᱜᱼᱟ᱾ ᱡᱟᱦᱟᱸ ᱞᱮᱠᱟ ᱵᱷᱟᱥᱟ ᱛᱮ ᱟᱵᱚ ᱵᱚ ᱪᱮᱫ ᱠᱚᱣᱟ, ᱵᱟᱡᱮ ᱠᱷᱟᱱ ᱵᱟᱡᱮ ᱞᱮᱠᱟ ᱜᱮᱠᱚ ᱪᱮᱫᱚᱜᱼᱟ, ᱟᱨ ᱵᱮᱥ ᱠᱷᱟᱱ ᱵᱮᱥ ᱞᱮᱠᱟ ᱜᱮᱠᱚ ᱪᱮᱫᱚᱜᱼᱟ᱾ ᱡᱟᱦᱟᱸ ᱞᱮᱠᱟᱱ ᱯᱚᱨᱤᱵᱮᱥ ᱨᱮᱠᱚ ᱦᱟᱨᱟᱜᱼᱟ ᱜᱤᱫᱽᱨᱟᱹ, ᱚᱱᱠᱟᱱ, ᱢᱟᱱᱮ, ᱚᱱᱠᱟ ᱥᱤᱠᱠᱷᱟ ᱠᱚ ᱧᱟᱢᱟ᱾ ᱛᱚ, ᱚᱱᱠᱟ ᱜᱮ ᱱᱤᱛᱚᱜ ᱠᱷᱚᱱ ᱜᱮ ᱜᱤᱫᱽᱨᱟᱹ ᱠᱚ ᱦᱩᱰᱤᱧ ᱦᱩᱰᱤᱧ ᱠᱷᱚᱱ ᱜᱮ ᱟᱠᱚ ᱡᱩᱫᱤ ᱵᱟᱵᱚ ᱜᱟᱭᱤᱰ ᱠᱚᱣᱟ, ᱮᱱᱠᱷᱟᱱ ᱢᱟᱨᱟᱝ ᱟᱛᱮ ᱦᱚᱸ ᱠᱟᱛᱷᱟ ᱵᱟᱠᱚ ᱟᱸᱡᱚᱢᱟ, ᱦᱳᱭ ᱪᱮ ᱵᱟᱝ? ᱥᱠᱩᱞ ᱠᱚ ᱦᱤᱲᱤᱧ ᱩᱛᱟᱹᱨ ᱠᱮᱜᱼᱟᱭ ᱟᱨ ᱟᱹᱰᱤ ᱜᱟᱱ ᱜᱮ ᱪᱮᱫ ᱞᱮᱜᱼᱟ, ᱚᱱᱟ ᱠᱚᱦᱚᱸ ᱱᱤᱛᱚᱜ ᱠᱩᱞᱤᱭᱮ ᱠᱟᱱ ᱠᱷᱟᱱ ᱫᱚ ᱦᱤᱲᱤᱧᱮᱜᱼᱟᱭ ᱠᱟᱹᱡ ᱠᱟᱹᱡ ᱛᱮ᱾ ᱚᱱᱟᱛᱮ ᱱᱟᱦᱟᱜ ᱪᱟᱞᱟᱜ ᱦᱩᱭᱩᱜ ᱠᱟᱱᱟ᱾ ᱟᱨ ᱫᱩᱠ ᱢᱟ ᱵᱩᱡᱷᱟᱹᱜ ᱠᱟᱱ ᱜᱮᱭᱟ, ᱫᱩᱠ ᱢᱟ ᱢᱮᱱᱟᱜ ᱜᱮᱭᱟ, ᱫᱩᱠ ᱥᱩᱠ ᱥᱚᱝᱥᱟᱨ ᱨᱮ ᱞᱟᱜᱟᱣ ᱟᱠᱟᱱ ᱜᱮᱭᱟ ᱛᱟᱵᱚᱱ, ᱜᱩᱡᱩᱜ ᱜᱩᱨᱩᱜ ᱦᱚᱸ ᱞᱟᱜᱟᱣ ᱟᱠᱟᱱ ᱜᱮᱭᱟ᱾ ᱚᱱᱟ ᱠᱚᱫᱚ ᱪᱮᱫ ᱤᱧ ᱢᱮᱱᱟ, ᱵᱷᱟᱥᱟ ᱵᱟᱭ ᱚᱰᱚᱠᱚᱜ ᱠᱟᱱᱟ ᱛᱟᱵᱚ᱾ ᱪᱚᱞᱚ, ᱱᱤᱛᱚᱝ ᱫᱚ ᱥᱮᱴᱮᱨ ᱞᱮᱱ ᱜᱮᱵᱚ᱾ ᱟᱨ ᱛᱮᱦᱮᱧ ᱱᱚᱰᱮ ᱞᱳᱦᱟᱥᱤᱲᱟ ᱨᱮ ᱦᱟᱴ ᱢᱮᱱᱟᱜᱼᱟ, ᱛᱚ ᱩᱛᱩ ᱥᱟᱢᱟᱱ ᱠᱚ ᱠᱤᱪᱷᱤ ᱜᱟᱱ ᱦᱟᱸᱜ ᱤᱫᱤ ᱦᱩᱭᱩᱜᱼᱟ᱾ ᱟᱨ ᱱᱚᱰᱮ ᱫᱚ ᱠᱟᱹᱡ ᱯᱷᱨᱮᱥ ᱫᱷᱟᱨᱟ ᱦᱟᱸᱜ ᱠᱚ ᱚᱰᱚᱠᱟ ᱫᱮᱥᱤ ᱪᱟᱹᱥᱤ ᱠᱚ᱾ ᱵᱟᱵᱟ ᱨᱮ! ᱟᱨ ᱪᱮᱫ ᱠᱚ ᱱᱟᱜ ᱠᱤᱨᱤᱧ ᱦᱩᱭᱩᱜ ᱠᱟᱱᱟ᱾ ᱟᱨ ᱦᱟᱴ ᱫᱚᱞᱮ ᱵᱚᱞᱚ ᱞᱮᱱ ᱜᱮᱭᱟ ᱛᱟᱵᱚ, ᱟᱨ ᱯᱩᱨᱟᱹ ᱦᱟᱴ ᱠᱚ ᱪᱮᱯᱮᱨ ᱪᱮᱯᱮᱨ ᱯᱩᱨᱟᱹ ᱞᱚᱥᱚᱫ ᱛᱮ ᱯᱷᱟᱫᱟ ᱯᱷᱟᱫᱟ ᱪᱟᱵᱟ ᱟᱠᱟᱱᱟ᱾ ᱥᱟᱹᱲᱤᱧ ᱛᱩᱞᱟ ᱪᱮ ᱵᱷᱤᱰᱤᱭᱳᱧ ᱵᱮᱱᱟᱣᱟ, ᱟᱨ ᱵᱟᱹᱵᱩ ᱟᱡ ᱵᱟᱵᱟ ᱢᱟ ᱵᱟᱹᱵᱩᱭ ᱦᱮᱣᱮ ᱟᱠᱟᱫᱟ᱾ ᱠᱟᱥᱚ ᱛᱩᱞ ᱛᱮ 12ᱧ ᱵᱟᱡᱟᱣᱮᱱᱟ, ᱚᱱᱟᱛᱮ ᱵᱷᱤᱰᱤᱭᱳ ᱦᱚᱸ ᱵᱟᱹᱧ ᱵᱮᱱᱟᱣ ᱞᱮᱜᱼᱟ᱾ ᱟᱨ ᱠᱤᱨᱤᱧ ᱫᱚ ᱠᱤᱨᱤᱧ ᱵᱟᱲᱟ ᱟᱠᱟᱫ ᱞᱮ ᱱᱟᱦᱟᱜ᱾ ᱢᱮᱱᱟᱜᱼᱟ ᱵᱤᱞᱟᱹᱛᱤ ᱠᱚ ᱟᱨ ᱜᱷᱟᱸᱜᱽᱨᱟ ᱠᱚ, ᱟᱨ ᱱᱚᱣᱟ ᱫᱚ ᱪᱮᱫ ᱜᱚ? ᱪᱮᱫ ᱠᱟᱱᱟ ᱜᱚ ᱱᱚᱣᱟ ᱫᱚ? ᱡᱷᱤᱸᱜᱟᱹ᱾ ᱟᱨ ᱢᱟᱹᱨᱤᱪ ᱠᱚ ᱢᱮᱱᱟᱜᱼᱟ, ᱵᱮᱨᱮᱞ ᱢᱟᱹᱨᱤᱪ ᱠᱚ᱾ ᱟᱨ ᱱᱚᱰᱮ ᱜᱮ ᱵᱮᱰᱤᱝ ᱵᱚᱥᱛᱨᱚ ᱡᱚᱛᱚᱣᱟᱜ᱾ ᱮ, ᱞᱟᱹᱰᱩ ᱠᱤᱱ ᱡᱚᱢᱮᱫ ᱫᱚ ᱤᱧ ᱠᱟᱹᱡ ᱢᱤᱫᱴᱟᱝ᱾ ᱚᱱᱟ ᱫᱚ ᱵᱟᱝᱟ, ᱦᱮᱲᱮᱢᱟᱜ᱾ ᱠᱷᱩᱨᱢᱟ ᱜᱤᱫᱽᱨᱟᱹ ᱡᱚᱦᱚᱜ ᱜᱮᱯᱮ ᱡᱚᱢᱟ ᱛᱟᱦᱮᱱ, ᱱᱮᱛᱟᱨ ᱫᱚ ᱵᱟᱝ᱾ ᱵᱮᱥ ᱵᱩᱡᱷᱟᱹᱜ ᱠᱟᱱᱟ ᱛᱚ? ᱦᱳᱭ᱾ ᱟᱨ ᱫᱟᱜ ᱦᱤᱡᱩᱜ ᱞᱮᱠᱟ ᱯᱩᱨᱟᱹ ᱧᱮᱞᱚᱜ ᱠᱟᱱᱟ, ᱧᱩᱛ ᱪᱟᱵᱟ ᱟᱠᱟᱱᱟ᱾ ᱟᱨ ᱨᱟᱭᱨᱚᱝᱯᱩᱨ ᱛᱤ ᱨᱮᱞᱮ ᱥᱮᱴᱮᱨᱚᱜᱼᱟ᱾ ᱟᱫᱚ ᱱᱚᱰᱮ ᱠᱷᱚᱱ ᱥᱟᱨ ᱞᱮ ᱵᱷᱟᱹᱨᱤ ᱛᱟᱨᱟᱭ ᱞᱟᱹᱜᱤᱫ ᱦᱩᱲᱩ ᱵᱟᱠᱷᱨᱟ, ᱦᱩᱲᱩ ᱵᱟᱹᱫᱽ ᱵᱟᱠᱷᱨᱟ, ᱦᱩᱲᱩ ᱵᱟᱠᱷᱨᱟ ᱛᱟᱵᱚ, ᱵᱟᱹᱫᱽ ᱵᱟᱠᱷᱨᱟ ᱫᱚ ᱵᱟᱝ᱾ ᱟᱨ ᱱᱚᱜᱼᱚᱭ ᱛᱟᱨᱟ ᱥᱟᱨ, ᱱᱚᱰᱮ ᱫᱚ ᱵᱟᱵᱟ ᱛᱟᱠᱚᱣᱟᱜ, ᱵᱟᱵᱟ ᱛᱟᱠᱚᱭᱤᱡ ᱥᱴᱟᱯ ᱛᱟᱠᱚ ᱱᱟᱦᱟᱜ ᱠᱚ, ᱢᱟᱱᱮ ᱥᱟᱨ ᱠᱚ ᱫᱚᱦᱚᱭᱮᱫᱼᱟ, ᱟᱠᱚᱭᱤᱡ ᱥᱴᱟᱯᱟᱜ ᱚᱲᱟᱜ ᱠᱟᱱᱟ ᱱᱚᱣᱟ ᱫᱚ᱾ ᱱᱚᱰᱮ ᱠᱷᱚᱱ ᱜᱮ ᱱᱟᱦᱟᱜ ᱞᱮ ᱤᱫᱤ ᱛᱚᱨᱟᱭᱮᱫᱼᱟ ᱵᱷᱤᱴᱟᱢᱤᱱ ᱠᱚ, ᱜᱨᱳᱢᱳᱨ ᱠᱚ, ᱤᱭᱩᱨᱤᱭᱟ ᱠᱚ, ᱪᱮᱫ ᱠᱚᱪᱚ, DAP ᱠᱚ᱾ ᱪᱮᱫ ᱠᱚ ᱚᱞ ᱟᱠᱟᱱᱟ? ᱥᱚᱵᱩᱡᱚ᱾ ᱚᱸᱰᱮ ᱛᱟᱵᱚ ᱢᱟᱱᱮ ᱠᱚᱢ ᱫᱷᱟᱨᱟ ᱜᱮᱠᱚ ᱫᱚᱦᱚ ᱟᱠᱟᱫᱼᱟ᱾ ᱟᱴᱮᱫ ᱴᱷᱤᱠ ᱮᱜᱼᱟᱢ ᱥᱮ ᱪᱮᱫ? ᱧᱩᱛ ᱜᱮ ᱧᱮᱞᱚᱜ ᱠᱟᱱᱟ᱾ ᱵᱟᱹᱵᱩᱭ ᱮᱠᱞᱟᱜ ᱠᱟᱱᱟ ᱱᱚᱛᱮ ᱨᱮ᱾ ᱪᱮᱞᱮ ᱵᱟ, ᱮᱠᱞᱟᱜ ᱠᱟᱱᱟᱢ? ᱦᱮᱸ? ᱮᱠᱞᱟᱜ ᱠᱟᱱᱟᱢ?